ᱥᱟᱲᱟ ᱥᱮᱞᱮᱫ ᱡᱚᱦᱟᱨ ᱥᱟᱱᱟᱢ ᱠᱚᱜᱮ᱾ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱢᱮᱱᱮᱫ, ᱤᱧ ᱜᱮ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ, ᱳᱭᱮᱥᱴ ᱵᱮᱝᱜᱚᱞ ᱠᱷᱚᱱᱟᱜ ᱤᱧ ᱢᱮᱱᱮᱫ᱾ ᱛᱮᱦᱮᱧ ᱥᱤᱸᱜᱮ ᱢᱟᱦᱟ ᱨᱮ ᱢᱟ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱠᱚᱜᱮ ᱱᱚᱣᱟ ᱥᱟᱵᱥᱠᱨᱟᱭᱤᱵᱽ ᱛᱟᱵᱚᱱ ᱯᱮ᱾ ᱟᱨᱤᱧ ᱢᱮᱱᱮᱫ, ᱟᱵᱚ ᱫᱚ ᱠᱷᱮᱨᱣᱟᱲ ᱵᱚᱝᱥᱚ ᱠᱟᱱᱟ ᱵᱚᱱ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱟᱵᱚ ᱫᱚ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜᱼᱟ᱾ ᱟᱵᱚ ᱫᱚ ᱚᱠᱟ ᱨᱮᱵᱚᱱ ᱵᱚᱸᱜᱟ ᱵᱩᱨᱩᱜᱼᱟ? ᱟᱵᱚ ᱫᱚ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱜᱼᱟ᱾ ᱥᱟᱨᱡᱚᱢ ᱵᱤᱨ ᱜᱟᱡᱟᱲ ᱫᱚ ᱪᱮᱫ ᱵᱚᱱ ᱢᱮᱛᱟᱜᱼᱟ? ᱥᱟᱨᱡᱚᱢ ᱵᱤᱨ ᱜᱟᱡᱟᱲ ᱫᱚ ᱥᱟᱨᱟᱣᱱᱟ ᱵᱤᱨ ᱜᱟᱡᱟᱲ ᱵᱚᱱ ᱢᱮᱛᱟᱜᱼᱟ᱾ ᱟᱵᱚ ᱫᱚ ᱥᱟᱨᱟᱣᱱᱟ ᱵᱤᱨ ᱜᱟᱡᱟᱲ ᱨᱮᱵᱚᱱ ᱵᱚᱸᱜᱟᱜ ᱠᱷᱟᱹᱛᱤᱨ ᱟᱵᱚ ᱫᱚ ᱥᱟᱨᱱᱟ ᱵᱚᱱ ᱢᱮᱱᱚᱜᱚᱜᱼᱟ᱾ ᱯᱤᱞᱪᱩ ᱛᱟᱹᱠᱤᱱ ᱛᱤᱱ ᱡᱚᱦᱚᱜ ᱠᱤᱱ ᱡᱩᱨᱤ ᱡᱚᱛᱟᱭᱮᱱᱟ, ᱩᱱ ᱡᱚᱦᱚᱜ ᱚᱱᱟ ᱢᱟᱲᱟᱝ ᱫᱚ ᱚᱠᱟ ᱨᱮᱠᱤᱱ ᱛᱟᱦᱮᱸ ᱠᱟᱱ? ᱩᱱᱠᱤᱱ ᱫᱚᱠᱤᱱ ᱛᱟᱦᱮᱸ ᱠᱟᱱ ᱦᱤᱸᱥᱠᱤᱡ ᱡᱟᱱᱣᱟ ᱛᱟᱞᱟᱨᱮ ᱢᱟᱲᱟᱝ ᱫᱚᱠᱤᱱ ᱛᱟᱦᱮᱸ ᱠᱟᱱ᱾ ᱚᱱᱟ ᱛᱟᱭᱚᱢ ᱫᱚᱠᱚ ᱩᱱᱠᱤᱱ ᱦᱤᱸᱥᱠᱤᱡ ᱡᱟᱱᱣᱟ ᱯᱤᱞᱪᱩ ᱛᱟᱹᱠᱤᱱ ᱠᱚ ᱧᱮᱞ ᱮᱴᱟᱜ ᱠᱮᱫ ᱠᱤᱱ᱾ ᱧᱮᱞ ᱮᱴᱟᱜ ᱠᱮᱫ ᱠᱤᱱ ᱠᱷᱟᱱᱮ ᱠᱚ ᱚᱱᱟ ᱛᱟᱭᱚᱢ ᱫᱚᱠᱚ ᱜᱚᱲᱚ ᱦᱚᱪᱚ ᱠᱮᱫ ᱠᱤᱱ ᱩᱱ ᱡᱚᱦᱚᱜ ᱫᱷᱚᱨᱚᱢ ᱴᱷᱮᱱ᱾ ᱟᱫᱚ ᱯᱤᱞᱪᱩ ᱛᱟᱹᱠᱤᱱ ᱠᱤᱱ ᱱᱮᱦᱚᱨᱮᱱᱟ ᱫᱷᱚᱨᱚᱢ ᱴᱷᱮᱱ᱾ ᱫᱷᱚᱨᱚᱢ ᱩᱱᱨᱮ ᱢᱮᱛᱟᱫ ᱠᱤᱱᱟᱭ, ᱟᱹᱵᱤᱱ ᱦᱤᱦᱤᱲᱤ ᱪᱟᱞᱟᱜ ᱵᱤᱱ, ᱦᱤᱦᱤᱲᱤ ᱨᱮ ᱩᱜᱽᱞᱤ ᱟᱨ ᱠᱟᱹᱯᱤ ᱵᱤᱱ ᱧᱟᱢᱟ᱾ ᱩᱜᱽᱞᱤ ᱥᱟᱨᱟᱜ ᱵᱤᱱ, ᱠᱟᱹᱯᱤ ᱰᱟᱸᱰᱚᱢᱟᱜ ᱵᱤᱱ ᱟᱨ ᱟᱜ ᱵᱮᱱᱟᱣ ᱵᱤᱱ᱾ ᱚᱸᱰᱮ ᱠᱷᱚᱱᱟᱜ ᱥᱟᱨ ᱴᱮᱨᱟᱝ ᱵᱤᱱ᱾ ᱚᱸᱰᱮ ᱠᱷᱚᱱ ᱥᱟᱨ ᱠᱤᱱ ᱴᱮᱨᱟᱝ ᱠᱮᱫᱼᱟ᱾ ᱚᱱᱟ ᱥᱟᱨ ᱫᱚ ᱥᱟᱨᱟᱣᱱᱟ ᱵᱤᱨ ᱜᱟᱡᱟᱲ ᱨᱮ ᱧᱩᱨᱮᱱ ᱥᱟᱨᱡᱚᱢ ᱫᱟᱨᱮ ᱵᱩᱴᱟᱹ ᱨᱮ ᱡᱟᱦᱟᱸ ᱨᱮ ᱢᱮᱱᱟᱜ ᱟᱱᱟ, ᱚᱱᱟ ᱜᱮᱠᱚ ᱢᱮᱛᱟᱜᱼᱟ ᱥᱟᱨᱟᱣᱱᱟ ᱵᱤᱨ ᱜᱟᱡᱟᱲ ᱫᱚ᱾ ᱚᱸᱰᱮ ᱡᱚᱠᱷᱚᱱ ᱩᱱᱠᱤᱱ ᱯᱤᱞᱪᱩ ᱛᱟᱹᱠᱤᱱ ᱯᱟᱱᱛᱮ ᱯᱟᱱᱛᱮ ᱛᱮᱠᱤᱱ ᱦᱮᱡ ᱮᱱᱟ᱾ ᱥᱟᱨᱟ ᱚᱱᱟ ᱵᱤᱨ ᱜᱟᱡᱟᱲ ᱥᱟᱨᱡᱚᱢ ᱫᱟᱨᱮ ᱵᱩᱴᱟᱹᱨᱮ ᱧᱩᱨ ᱟᱠᱟᱱ ᱥᱟᱨ ᱠᱤᱱ ᱧᱮᱞ ᱠᱮᱫ ᱠᱷᱟᱱ ᱚᱸᱰᱮ ᱜᱮ ᱫᱷᱚᱨᱚᱢ ᱫᱚ ᱯᱮ ᱞᱮᱠᱟᱛᱮᱭ ᱦᱟᱹᱴᱤᱧ ᱮᱱᱟ᱾ ᱮᱛᱚᱢ ᱛᱮ ᱢᱤᱫ ᱫᱚ ᱢᱟᱨᱟᱝ ᱵᱩᱨᱩ ᱞᱮᱠᱟᱛᱮ ᱚᱢ ᱮᱱᱟᱭ ᱫᱷᱚᱨᱚᱢ, ᱟᱨ ᱠᱚᱸᱡᱮ ᱛᱮᱫᱚ ᱡᱟᱦᱮᱨ ᱟᱭᱳ ᱞᱮᱠᱟᱛᱮ ᱚᱢ ᱮᱱᱟᱭ, ᱟᱨ ᱦᱚᱱ ᱠᱚ, ᱜᱟᱬᱟ ᱠᱚ, ᱦᱚᱯᱚᱱ ᱠᱚᱫᱚ ᱢᱚᱬᱮ ᱠᱚ ᱛᱩᱨᱩᱭ ᱠᱚ ᱞᱮᱠᱟᱛᱮ ᱚᱢ ᱮᱱᱟ᱾ ᱚᱸᱰᱮ ᱜᱮ ᱟᱵᱚ ᱟᱭᱳ ᱟᱨ ᱵᱟᱵᱟ ᱟᱨ ᱦᱚᱯᱚᱱ ᱱᱤᱭᱟᱹ ᱛᱮᱜᱮ ᱢᱤᱫᱴᱟᱝ ᱜᱷᱟᱨᱚᱸᱡᱽ ᱥᱮ ᱥᱚᱝᱥᱟᱨ ᱫᱚ ᱟᱵᱚ ᱥᱟᱱᱛᱟᱲ ᱥᱚᱢᱟᱡᱽ ᱨᱮ ᱵᱮᱱᱟᱣ ᱟᱠᱟᱱ ᱥᱚᱢᱟᱡᱽ ᱨᱮ ᱥᱮ ᱠᱷᱮᱨᱣᱟᱲ ᱵᱚᱝᱥᱚ ᱠᱚᱣᱟᱜ ᱥᱚᱢᱟᱡᱽ ᱨᱮᱫᱚ ᱵᱮᱱᱟᱣ ᱟᱠᱟᱱ ᱛᱟᱵᱚᱱᱟ᱾ ᱡᱚᱛᱚ ᱡᱤᱵᱽᱼᱡᱤᱭᱟᱹᱞᱤ ᱡᱤᱱᱛᱤ ᱯᱤᱯᱤᱲᱤ ᱩᱱᱤᱭᱟᱜ ᱟᱭᱳ ᱟᱨ ᱵᱟᱵᱟ ᱟᱨ ᱦᱚᱯᱚᱱ ᱱᱤᱭᱟᱹ ᱜᱮ, ᱟᱭᱳ ᱟᱨ ᱵᱟᱵᱟ ᱟᱨ ᱦᱚᱯᱚᱱ ᱱᱤᱭᱟᱹ ᱛᱮᱜᱮ ᱱᱚᱣᱟ ᱡᱮᱜᱮᱛ ᱫᱚ ᱦᱩᱭ ᱟᱠᱟᱱᱟ᱾ ᱚᱱᱟᱛᱮ ᱥᱟᱨᱛᱮ ᱥᱟᱹᱜᱩᱱ ᱞᱮᱱ ᱠᱷᱟᱹᱛᱤᱨ, ᱥᱟᱨ ᱛᱮᱵᱚᱱ ᱥᱟᱹᱜᱩᱱ ᱞᱮᱫ ᱠᱷᱟᱹᱛᱤᱨ, ᱧᱟᱢ ᱞᱮᱫ ᱠᱷᱟᱹᱛᱤᱨ ᱯᱤᱞᱪᱩ ᱛᱟᱹᱠᱤᱱ ᱫᱚᱦᱚ ᱧᱟᱢᱚᱜ ᱨᱮᱱᱟᱜ ᱦᱚᱨ, ᱡᱟᱦᱟᱸ ᱡᱮ ᱚᱠᱟ ᱦᱚᱨᱛᱮ ᱡᱤᱣᱤ ᱦᱚᱲᱢᱚ ᱫᱚᱦᱚ ᱧᱟᱢ ᱫᱟᱲᱮᱭᱟᱜᱼᱟ, ᱵᱩᱜᱤ ᱨᱮᱵᱚᱱ ᱛᱟᱦᱮᱸ ᱫᱟᱲᱮᱭᱟᱜᱼᱟ ᱟᱨ ᱟᱹᱥᱩᱞᱚᱜ ᱫᱟᱲᱮᱭᱟᱜᱼᱟ᱾ ᱚᱱᱟ ᱦᱚᱨ ᱠᱤᱱ ᱯᱟᱸᱡᱟ ᱧᱟᱢ ᱞᱮᱫᱟ᱾ ᱯᱟᱸᱡᱟ ᱧᱟᱢ ᱞᱮᱫ ᱠᱷᱟᱹᱛᱤᱨ ᱥᱟᱨᱱᱟ ᱟᱠᱟᱱᱟ᱾ ᱚᱸᱰᱮ ᱠᱷᱚᱱᱟᱜ ᱯᱤᱞᱪᱩ ᱛᱟᱹᱠᱤᱱ ᱫᱚ ᱱᱤᱛ ᱦᱚᱸ ᱚᱱᱟ ᱠᱷᱟᱹᱛᱤᱨ ᱛᱮᱜᱮ ᱟᱵᱚ ᱫᱚ ᱥᱟᱨ ᱥᱟᱹᱜᱩᱱ ᱢᱮᱱ ᱮᱫᱟ᱾ ᱥᱟᱨ ᱥᱟᱹᱜᱩᱱ᱾ ᱥᱟᱨ ᱥᱟᱹᱜᱩᱱ, ᱡᱟᱦᱟᱸ ᱨᱮ ᱵᱟᱹᱦᱩ ᱡᱟᱶᱟᱭ ᱧᱮᱞ ᱵᱚᱱ ᱪᱟᱞᱟᱜ, ᱥᱟᱨ ᱥᱟᱹᱜᱩᱱ ᱟᱵᱚᱱ᱾ ᱥᱟᱨ ᱥᱟᱹᱜᱩᱱ ᱠᱟᱛᱮᱫ ᱥᱟᱨ ᱟᱵᱚᱱ, ᱥᱟᱨ ᱥᱟᱹᱜᱩᱱ ᱵᱚᱱ ᱧᱮᱞᱟ, ᱥᱟᱨ ᱥᱟᱹᱜᱩᱱ ᱵᱚᱱ ᱪᱟᱞᱟᱜᱼᱟ᱾ ᱥᱟᱨ ᱥᱟᱹᱜᱩᱱ ᱟᱛᱮᱫ ᱥᱟᱨ ᱥᱟᱹᱜᱩᱱ ᱟᱵᱚᱱ᱾ ᱥᱟᱨ ᱥᱟᱹᱜᱩᱱ, ᱚᱱᱮ ᱡᱮ ᱥᱟᱨᱛᱮ ᱥᱟᱹᱜᱩᱱ ᱞᱮᱱᱟ, ᱚᱱᱠᱟᱜᱮ ᱥᱟᱨ ᱦᱩᱭ ᱟᱠᱟᱱᱟ, ᱥᱟᱨᱱᱟ ᱦᱩᱭ ᱟᱠᱟᱱᱟ᱾ ᱡᱟᱦᱟᱸ ᱨᱮ ᱥᱟᱹᱜᱩᱱ ᱢᱮᱱᱟᱜ ᱟᱠᱟᱫ, ᱚᱸᱰᱮ ᱜᱮ ᱥᱟᱨ ᱡᱤᱱᱤᱥ ᱢᱮᱱᱟᱜ ᱟᱠᱟᱫ᱾ ᱚᱱᱟ ᱠᱷᱟᱹᱛᱤᱨ ᱛᱮᱜᱮ ᱟᱵᱚ ᱫᱚ ᱱᱤᱛ ᱦᱚᱸ ᱵᱚᱸᱜᱟᱜ ᱨᱮ, ᱵᱩᱨᱩᱜ ᱨᱮ, ᱡᱟᱦᱮᱨ ᱨᱮ, ᱡᱟᱦᱮᱨ ᱵᱚᱸᱜᱟ ᱨᱮ ᱟᱜ ᱥᱟᱨ ᱠᱟᱹᱯᱤ ᱫᱟᱹᱣᱲᱟᱹ ᱱᱚᱣᱟ ᱠᱚᱫᱚ ᱫᱚᱨᱠᱟᱨᱚᱜ ᱠᱟᱱ ᱛᱟᱵᱚᱱᱟ᱾ ᱫᱟᱹᱣᱲᱟᱹ ᱫᱚ ᱚᱠᱚᱭᱟᱜ ᱠᱟᱱᱟ? ᱚᱱᱟ ᱦᱚᱸᱵᱚᱱ ᱵᱟᱲᱟᱭ ᱜᱮᱭᱟ, ᱡᱟᱦᱮᱨ ᱟᱭᱳᱣᱟᱜ ᱠᱟᱱᱟ, ᱡᱟᱦᱮᱨ ᱮᱨᱟᱣᱟᱜ ᱠᱟᱱᱟ᱾ ᱢᱟ ᱮᱸᱜᱟᱧ ᱠᱚ ᱟᱹᱯᱩᱧ ᱠᱚ, ᱱᱚᱣᱟ ᱡᱟᱦᱟᱸ ᱯᱮ ᱧᱮᱞᱮᱫ ᱛᱟᱵᱚᱱᱟ, ᱟᱫᱚ ᱟᱵᱚ ᱫᱮᱞᱟ ᱟᱫᱚ ᱥᱟᱨᱱᱟ ᱫᱷᱚᱨᱚᱢ ᱴᱷᱤᱠᱟᱹᱭ ᱛᱟᱵᱚᱱ ᱯᱮ᱾ ᱟᱵᱚ ᱫᱚ ᱥᱟᱨᱛᱮ ᱥᱟᱹᱜᱩᱱ ᱟᱠᱟᱱ, ᱢᱟᱱᱮ ᱫᱷᱚᱨᱚᱢ ᱫᱚ ᱥᱟᱨᱛᱮ ᱥᱟᱹᱜᱩᱱ ᱟᱠᱟᱱ ᱛᱟᱵᱚᱱ, ᱚᱱᱟ ᱠᱷᱟᱹᱛᱤᱨ ᱟᱵᱚ ᱫᱚ ᱥᱟᱨᱱᱟ ᱫᱷᱚᱨᱚᱢ ᱢᱟᱱᱣᱟ ᱠᱟᱱᱟ ᱵᱚ᱾ ᱱᱚᱣᱟ ᱜᱮ ᱤᱧᱤᱧ ᱱᱮᱦᱚᱨᱚᱜ ᱠᱟᱱ ᱛᱟᱵᱚᱱ, ᱟᱵᱚᱣᱟᱜ ᱱᱤᱨᱚᱲ ᱥᱟᱨᱱᱟ ᱫᱷᱚᱨᱚᱢ ᱛᱮ ᱟᱵᱚ ᱥᱟᱱᱛᱟᱲ ᱠᱚᱫᱚ ᱫᱮᱞᱟ ᱵᱚ ᱨᱩᱣᱟᱹᱲ ᱦᱤᱡᱩᱜ ᱢᱟ᱾ ᱮᱴᱟᱜ ᱫᱷᱚᱨᱚᱢ ᱨᱮᱫᱚ ᱟᱞᱚᱯᱮ ᱪᱟᱞᱟᱜ ᱛᱟᱵᱚᱱᱟ᱾ ᱟᱵᱚᱨᱮᱱ, ᱟᱵᱚ ᱡᱟᱦᱮᱨ ᱵᱚᱸᱜᱟ ᱢᱟᱱᱣᱟ, ᱟᱵᱚ ᱠᱷᱮᱨᱣᱟᱲ ᱵᱚᱝᱥᱚ ᱢᱟᱱᱣᱟ ᱥᱟᱱᱛᱟᱲ ᱠᱚ, ᱟᱵᱚ ᱫᱚ ᱫᱮᱞᱟ ᱥᱟᱨᱱᱟ ᱫᱷᱚᱨᱚᱢ ᱛᱮᱜᱮ ᱨᱩᱣᱟᱹᱲ ᱦᱤᱡᱩᱜ ᱛᱟᱵᱚᱱ ᱯᱮ᱾ ᱮᱴᱟᱜ ᱫᱷᱚᱨᱚᱢ ᱧᱩᱛᱩᱢ ᱛᱮ ᱟᱹᱰᱤ ᱨᱚᱠᱚᱢ ᱫᱷᱚᱨᱚᱢ ᱯᱮ ᱞᱟᱹᱭᱮᱫ ᱛᱟᱵᱚᱱᱟᱠᱚ᱾ ᱤᱧᱤᱧ ᱱᱮᱦᱚᱨᱚᱜ ᱠᱟᱱᱟ, ᱫᱮᱞᱟ ᱟᱵᱚ ᱫᱚ ᱥᱟᱨᱱᱟ ᱫᱷᱚᱨᱚᱢ ᱦᱚᱲ ᱜᱮ ᱠᱟᱱᱟ ᱵᱚ᱾ ᱵᱤᱨᱡᱩ ᱛᱟᱹᱠᱤᱱᱟᱜ ᱦᱚᱨ ᱰᱟᱦᱟᱨ ᱵᱚᱱ ᱯᱟᱸᱡᱟᱭᱟ᱾ ᱜᱩᱨᱩ ᱠᱚᱣᱟᱜ ᱦᱚᱨ ᱵᱚᱱ ᱯᱟᱸᱡᱟᱭᱟ᱾ ᱚᱱᱟᱜᱮ ᱜᱩᱨᱩ ᱜᱚᱢᱠᱮ ᱯᱟᱹᱨᱥᱤ ᱥᱤᱧ ᱪᱟᱸᱫᱳᱭ ᱢᱮᱱ ᱟᱠᱟᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱵᱚᱣᱟᱜ ᱫᱷᱚᱨᱚᱢ ᱧᱩᱛᱩᱢ ᱫᱚ ᱥᱟᱨᱱᱟ ᱠᱟᱱ ᱛᱟᱵᱚᱱᱟ᱾ ᱚᱱᱮ ᱡᱮ ᱥᱟᱨᱛᱮ ᱥᱟᱹᱜᱩᱱ ᱟᱠᱟᱱ, ᱚᱱᱟ ᱠᱷᱟᱹᱛᱤᱨ ᱥᱟᱨᱱᱟ ᱫᱚ᱾ ᱫᱷᱚᱨᱚᱢ ᱫᱚ ᱫᱚᱦᱚ ᱧᱟᱢᱚᱜ ᱦᱚᱨ ᱜᱮ ᱫᱷᱚᱨᱚᱢ ᱫᱚ᱾ ᱫᱷᱚᱨᱢᱚ ᱥᱮ ᱫᱷᱚᱨᱚᱢ ᱥᱟᱱᱟᱢ ᱞᱮᱠᱟᱱᱟᱜ ᱫᱚᱦᱚ ᱟᱠᱟᱫ, ᱥᱟᱱᱟᱢ ᱞᱮᱠᱟᱱᱟᱜ ᱱᱚᱣᱟ ᱡᱮᱜᱮᱛ ᱨᱮ ᱡᱚᱢᱟᱜ, ᱧᱩᱣᱟᱜ, ᱫᱟᱜ, ᱫᱟᱨᱦᱟ, ᱵᱤᱨ, ᱵᱩᱨᱩ, ᱥᱟᱱᱟᱢᱟᱜ ᱚᱱᱟ ᱯᱟᱱᱛᱮ ᱠᱟᱛᱮ ᱯᱤᱞᱪᱩ ᱛᱟᱹᱠᱤᱱ ᱠᱤᱱ ᱧᱟᱢ ᱞᱮᱫ᱾ ᱚᱱᱟ ᱥᱟᱨᱛᱮ ᱥᱟᱹᱜᱩᱱ, ᱥᱟᱨᱛᱮ ᱴᱮᱨᱟᱝ ᱠᱟᱛᱮᱫ ᱚᱱᱟ ᱜᱮᱵᱚ ᱟᱵᱚ ᱵᱚᱱ ᱯᱟᱸᱡᱟ ᱟᱠᱟᱫ᱾ ᱟᱵᱚ ᱫᱚ ᱥᱟᱨᱱᱟ ᱫᱷᱚᱨᱚᱢ ᱦᱚᱲ᱾ ᱢᱟ ᱟᱫᱚ ᱱᱚᱣᱟ ᱠᱚ ᱦᱩᱫᱤᱥ ᱛᱟᱵᱚᱱ ᱯᱮ᱾ ᱜᱩᱨᱩ ᱜᱚᱢᱠᱮ ᱢᱮᱱ ᱟᱠᱟᱫ, ᱚᱱᱟ ᱢᱟᱲᱟᱝ ᱦᱚᱸ ᱛᱟᱦᱮᱸ ᱠᱟᱱ᱾ ᱜᱩᱨᱩ ᱜᱚᱢᱠᱮ ᱫᱚ ᱯᱟᱹᱨᱥᱤ ᱥᱤᱧ ᱪᱟᱸᱫᱳ ᱠᱟᱱᱟᱭ᱾ ᱫᱷᱚᱨᱚᱢ ᱨᱮᱱᱟᱜ ᱠᱟᱛᱷᱟᱭ ᱞᱟᱹᱭ ᱟᱠᱟᱫ, ᱫᱷᱚᱨᱢᱚᱣᱟᱜ ᱜᱮ ᱠᱟᱱ, ᱫᱷᱚᱨᱢᱚᱣᱟᱜ ᱜᱮ ᱚᱞ ᱫᱚ ᱛᱟᱦᱮᱸ ᱠᱟᱱ, ᱵᱟᱭ ᱛᱟᱦᱮᱸ ᱠᱟᱱ, ᱫᱷᱚᱨᱢᱚᱣᱟᱜ ᱚᱞ ᱜᱮ ᱚᱞ ᱟᱠᱟᱱ᱾ ᱚᱱᱠᱟᱜᱮ ᱱᱚᱣᱟ ᱡᱮᱜᱮᱛ ᱨᱮᱧ ᱞᱟᱹᱭ ᱯᱟᱥᱱᱟᱣᱮᱫ ᱛᱟᱵᱚᱱᱟ, ᱢᱟ ᱮᱸᱜᱟᱧ ᱠᱚ, ᱟᱹᱯᱩᱧ ᱠᱚ, ᱥᱟᱱᱟᱢ ᱠᱚᱜᱮ ᱟᱵᱚ ᱥᱟᱨᱱᱟ ᱫᱷᱚᱨᱚᱢ, ᱟᱵᱚ ᱫᱚ ᱥᱟᱨᱱᱟ ᱠᱟᱱᱟ ᱵᱚᱱ, ᱥᱟᱨᱱᱟ ᱫᱷᱚᱨᱚᱢ ᱛᱮᱜᱮ ᱵᱚᱱ ᱫᱮᱞᱟ ᱵᱚᱱ ᱨᱩᱣᱟᱹᱲ ᱦᱤᱡᱩᱜ ᱢᱟ᱾ ᱮᱴᱟᱜ ᱫᱷᱚᱨᱚᱢ ᱛᱮᱫᱚ ᱟᱵᱚ ᱫᱚ ᱵᱟᱵᱚᱱ ᱪᱟᱞᱟᱜ ᱢᱟ᱾ ᱱᱚᱣᱟ ᱜᱮ ᱤᱧᱤᱧ ᱱᱮᱦᱚᱨᱚᱜ ᱠᱟᱱ ᱳᱭᱮᱥᱴ ᱵᱮᱝᱜᱚᱞ ᱠᱷᱚᱱᱟᱜ᱾ ᱤᱧ ᱫᱚ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱱᱚᱣᱟᱧ ᱯᱨᱚᱪᱟᱨ ᱯᱨᱚᱥᱟᱨᱮᱫ ᱛᱟᱵᱚᱱᱟ᱾ ᱡᱟᱦᱟᱸ ᱡᱟᱭᱜᱟ ᱠᱚᱜᱮ ᱪᱟᱞᱟᱜ ᱠᱟᱱ, ᱱᱚᱣᱟ ᱠᱚᱧ ᱞᱟᱹᱭ ᱯᱟᱥᱱᱟᱣᱮᱫ ᱛᱟᱵᱚᱱᱟ᱾ ᱟᱵᱚ ᱠᱚ ᱞᱟᱹᱜᱤᱫ ᱛᱮᱜᱮᱧ ᱞᱟᱹᱭ ᱯᱟᱥᱱᱟᱣᱮᱫ ᱛᱟᱵᱚᱱᱟ᱾ ᱱᱚᱝᱠᱟ ᱜᱤᱧ ᱢᱮᱱᱟ᱾ ᱢᱟ, ᱱᱚᱣᱟ ᱠᱚ ᱞᱟᱹᱭ ᱠᱟᱛᱮᱫ ᱜᱮ ᱱᱤᱛᱚᱜ ᱠᱟᱨ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱱᱚᱝᱠᱟ ᱜᱮ ᱛᱟᱭᱚᱢ ᱫᱟᱨᱟᱢᱤᱧ ᱨᱚᱲ ᱛᱟᱵᱚᱱᱟ᱾ ᱡᱚᱦᱟᱨ᱾